ᱦᱮᱸ, ᱚᱠᱟ ᱥᱟᱵ ᱠᱮᱜᱼᱟ? ᱢᱟᱞᱴᱤ ᱞᱮᱱ ᱢᱟᱲᱟᱝ᱾ ᱴᱷᱤᱠ ᱜᱮᱭᱟ, ᱪᱚᱞᱚ᱾ ᱡᱚᱢ ᱢᱮ, ᱞᱟᱡ ᱫᱚ ᱯᱷᱩᱞᱟᱹᱭ ᱢᱮ, ᱵᱩᱡᱷᱟᱹᱣ ᱠᱮᱜᱼᱟᱢ? Ready? One, two, three, camera and action. ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ ᱟᱨ ᱥᱟᱹᱜᱩᱱ ᱥᱮᱛᱟᱜ ᱡᱷᱚᱛᱚ ᱠᱚᱜᱮ᱾ ᱟᱹᱞᱤᱧ ᱦᱤᱲᱤᱧ ᱞᱮᱜᱼᱟ ᱞᱤᱧ, ᱮᱠᱪᱩᱭᱮᱞᱤ ᱡᱚᱛᱚ ᱚᱲᱟᱜ ᱠᱷᱚᱱ ᱚᱰᱚᱠ ᱡᱚᱠᱷᱟ ᱵᱷᱤᱰᱤᱭᱳ ᱥᱴᱟᱨᱴ ᱞᱮ ᱮᱛᱚᱦᱚᱵ ᱞᱟᱹᱜᱤᱫ, ᱚᱱᱟ ᱠᱷᱟᱹᱛᱤᱨ ᱛᱮᱜᱮ ᱮᱠᱟᱛᱚᱨᱮ ᱥᱤᱫᱷᱟᱹ ᱢᱟᱨᱴ ᱨᱮᱜᱮ ᱦᱮᱡ ᱟᱠᱟᱱᱟᱞᱤᱧ, ᱨᱤᱞᱟᱭᱮᱱᱥ ᱢᱟᱨᱴ ᱨᱮᱜᱮ᱾ ᱚᱸᱰᱮ ᱜᱮ ᱦᱮᱡ ᱠᱟᱛᱮ ᱦᱩᱴ ᱛᱮᱜᱮ ᱩᱭᱦᱟᱹᱨ ᱠᱤᱧ ᱡᱮ ᱦᱮ, ᱟᱞᱟᱝ ᱢᱟ ᱵᱟᱞᱟᱝ ᱟᱹᱰᱤ ᱫᱤᱱ ᱠᱷᱚᱱ ᱵᱷᱤᱰᱤᱭᱳ ᱠᱚ ᱵᱟᱝ ᱵᱮᱱᱟᱣ ᱟᱠᱟᱫ ᱞᱟᱝ, ᱛᱚ ᱱᱚᱣᱟ ᱵᱮᱱᱟᱣ ᱞᱮᱜᱮ ᱞᱟᱝ᱾ ᱮᱠᱪᱩᱭᱮᱞᱤ ᱤᱧ ᱦᱚᱸ ᱠᱟᱹᱢᱤ ᱨᱮ ᱵᱮᱥᱛᱚ ᱢᱮᱱᱟᱧᱟ, ᱟᱨ ᱱᱩᱭ ᱫᱚ ᱠᱷᱟᱹᱞᱤ ᱠᱮᱢᱮᱨᱟ ᱜᱮ ᱯᱟᱸᱡᱟᱭᱮᱫᱼᱟ, ᱪᱮᱫ ᱪᱤᱠᱟᱹᱧ, ᱪᱮᱫ ᱪᱤᱠᱟᱹᱧ, ᱪᱮᱫ ᱦᱚᱸ ᱵᱟᱭ ᱜᱚᱲᱚᱣᱟᱹᱧ ᱠᱟᱱᱟ, ᱠᱷᱟᱹᱞᱤ ᱱᱚᱣᱟ ᱠᱚᱜᱮ ᱧᱮᱞᱮᱫᱼᱟᱭ᱾ ᱛᱚ ᱤᱧ ᱜᱮ ᱡᱷᱚᱛᱚ ᱠᱤᱨᱤᱧ ᱦᱩᱭᱩᱜ ᱛᱤᱧᱟ᱾ ᱪᱚᱞᱚ, ᱱᱚᱣᱟ ᱵᱷᱤᱰᱤᱭᱳ ᱱᱚᱰᱮ ᱠᱷᱚᱱ ᱮᱛᱚᱦᱚᱵᱮᱜᱼᱟ ᱞᱤᱧ, ᱦᱩᱰᱤᱧ ᱵᱞᱚᱜ ᱜᱮ ᱱᱟᱦᱟᱜ ᱯᱨᱚᱛᱷᱚᱢ ᱟᱥᱟᱭ ᱤᱧ᱾ ᱪᱚᱞᱚ, ᱛᱮᱦᱮᱧᱟᱜ ᱪᱮᱫ ᱠᱚ ᱠᱤᱨᱤᱧᱚᱜ ᱠᱟᱱᱟ, ᱛᱮᱦᱮᱧ ᱫᱚ ᱠᱤᱪᱷᱩ ᱟᱞᱜᱟ ᱜᱮ ᱠᱤᱨᱤᱧᱮᱜᱼᱟ ᱞᱤᱧ, ᱚᱱᱟ ᱜᱮ ᱵᱟᱹᱞᱤᱧ ᱵᱷᱟᱹᱵᱤ ᱫᱟᱲᱮᱭᱟᱜ ᱠᱟᱱᱟ ᱞᱤᱧ ᱪᱮᱫ ᱠᱤᱨᱤᱧᱟᱞᱤᱧ᱾ ᱟᱪᱪᱷᱟ, ᱱᱚᱣᱟ ᱦᱩᱭᱱᱟ, ᱱᱚᱣᱟ ᱵᱟᱨᱭᱟ ᱦᱟᱛᱟᱣ ᱵᱟᱝ? ᱟᱨ ᱡᱚᱛᱚ ᱡᱟᱦᱟᱸ ᱠᱚ ᱡᱤᱱᱤᱥ ᱠᱤᱨᱤᱧ ᱟᱯᱮ, ᱟᱯᱮ ᱥᱚᱫᱟ ᱵᱮᱲᱮ ᱩᱭᱦᱟᱹᱨ ᱠᱟᱜ ᱯᱮ, ᱮᱠᱥᱯᱟᱭᱨᱤ ᱰᱮᱴ ᱧᱮᱞ ᱠᱟᱛᱮ ᱜᱮ ᱠᱤᱨᱤᱧ ᱟᱯᱮ, ᱚᱱᱟ ᱫᱚ ᱟᱵᱚᱣᱟᱜ ᱨᱮᱥᱯᱚᱱᱥᱤᱵᱤᱞᱤᱴᱤ᱾ ᱛᱟᱭᱱᱚᱢ ᱛᱮ ᱦᱚᱲᱢᱚ ᱠᱷᱟᱨᱟᱯ ᱞᱮᱠᱷᱟᱱ ᱚᱠᱚᱭ ᱦᱚᱸ ᱵᱟᱵᱚ ᱫᱚᱥ ᱫᱟᱲᱮᱭᱟᱠᱚᱣᱟ ᱵᱚ᱾ ᱟᱪᱪᱷᱟ᱾ ᱟᱪᱪᱷᱟ, ᱠᱮᱪᱟᱯ ᱵᱷᱤᱛᱨᱤ ᱨᱮ ᱤᱧ ᱴᱷᱮᱱ ᱱᱚᱣᱟᱴᱟ ᱢᱮᱱᱟᱜᱼᱟ, ᱱᱚᱣᱟ ᱪᱟᱹᱞᱩᱜᱼᱟ ᱠᱤ, ᱱᱚᱣᱟ ᱠᱮᱪᱟᱯ? ᱦᱮᱸ, ᱦᱮᱸ, ᱚᱱᱟ ᱜᱮ ᱫᱚᱨᱠᱟᱨ᱾ ᱚᱱᱟ ᱢᱮᱱᱟᱜᱼᱟ? ᱢᱮᱱᱟᱜᱼᱟ? ᱛᱟᱦᱚᱞᱮ ᱴᱷᱤᱠ ᱜᱮᱭᱟ, ᱪᱚᱞᱚ᱾ ᱱᱚᱣᱟ ᱦᱩᱭᱱᱟ᱾ ᱟᱨ ᱪᱮᱫ ᱠᱚ ᱦᱟᱛᱟᱣ? ᱱᱚᱣᱟ ᱠᱚ ᱪᱮᱫ ᱠᱚ ᱫᱚᱨᱠᱟᱨ? ᱦᱮᱸ, ᱦᱮᱸ, ᱴᱷᱤᱠ ᱜᱮᱭᱟ᱾ ᱪᱚᱞᱚ, ᱱᱤᱛᱚᱜ ᱫᱚ ᱚᱠᱟ ᱥᱮᱱ? ᱪᱟᱣᱞᱮ᱾ ᱱᱚᱣᱟ? ᱦᱳᱭ, ᱫᱚᱨᱠᱟᱨ᱾ ᱱᱚᱣᱟ ᱫᱚᱨᱠᱟᱨ ᱛᱟᱞᱟᱝ ᱥᱮ? ᱟᱪᱪᱷᱟ᱾ ᱯᱳᱦᱟ ᱠᱚ ᱡᱚᱢ ᱨᱮ ᱠᱟᱹᱢᱤ ᱞᱟᱜᱟᱜᱼᱟ᱾ ᱠᱟᱸᱪᱟ ᱵᱟᱫᱟᱢ, 132᱾ ᱱᱮ᱾ ᱚᱠᱟ ᱠᱚᱪᱤ ᱵᱟᱫᱟᱢ? ᱱᱚᱣᱟ ᱛᱤᱱᱟᱹᱜ ᱛᱟᱦᱮᱸ ᱞᱮᱱᱟ? ᱵᱟᱝ ᱵᱟᱲᱟᱭ᱾ ᱦᱟᱛᱟᱣ ᱢᱮ ᱥᱮ᱾ ᱵᱮᱥ ᱵᱮᱥ ᱢᱮᱱᱟᱜᱼᱟ ᱥᱮ? ᱧᱮᱞ ᱢᱮ, ᱟᱵᱟᱨ ᱛᱤᱡᱩ ᱠᱚ ᱛᱟᱦᱮᱸ ᱞᱮᱱᱠᱷᱟᱱ ᱟᱞᱚᱢ ᱦᱟᱛᱟᱣᱟ᱾ ᱵᱟᱝᱟ, ᱵᱮᱥ ᱜᱮᱭᱟ, ᱚᱱᱟ ᱧᱮᱞ ᱢᱮ᱾ ᱦᱚᱸ, ᱛᱚ ᱦᱟᱛᱟᱣ᱾ ᱯᱟᱯᱚᱲ? ᱱᱚᱣᱟ ᱯᱟᱯᱚᱲ ᱥᱩᱱᱩᱢ ᱨᱮ ᱪᱷᱟᱸᱠᱟ ᱞᱮᱠᱷᱟᱱ ᱯᱩᱨᱟᱹ ᱪᱚᱨᱚᱠ ᱧᱮᱞᱚᱜ ᱜᱮᱭᱟ᱾ ᱟᱪᱪᱷᱟ᱾ ᱱᱤᱛᱚᱜ ᱫᱚ ᱥᱩᱱᱩᱢ ᱦᱟᱛᱟᱣ ᱦᱩᱭᱩᱜᱼᱟ᱾ ᱥᱩᱱᱩᱢ ᱨᱮᱱᱟᱜ ᱡᱟ ᱨᱮᱴ, ᱱᱚᱰᱮ ᱫᱚ ᱵᱟᱝᱟ, ᱚᱱᱟ ᱠᱚᱫᱚ ᱟᱞᱚᱢ ᱧᱮᱞᱟ᱾ ᱱᱚᱰᱮ ᱠᱷᱚᱱ ᱧᱮᱞ ᱢᱮ, ᱱᱚᱣᱟ ᱠᱚ᱾ ᱪᱟᱞᱟᱜ ᱠᱟᱱᱟ ᱚᱞᱤᱵᱷ ᱚᱭᱮᱞ ᱦᱟᱛᱟᱣ᱾ ᱚᱞᱤᱵᱷ ᱚᱭᱮᱞ ᱡᱚᱢ᱾ ᱚᱱᱟ ᱫᱚ ᱠᱷᱟᱹᱞᱤ ᱵᱷᱤᱰᱤᱭᱳ ᱞᱟᱹᱜᱤᱫ ᱫᱮᱠᱷᱟᱣ ᱠᱟᱱᱟ, ᱟᱢ ᱚᱱᱟ ᱫᱚ ᱵᱟᱝ ᱞᱟᱹᱭ ᱠᱟᱛᱷᱟ᱾ ᱟᱪᱪᱷᱟ, ᱟᱪᱪᱷᱟ᱾ ᱟᱨ ᱢᱤᱫᱴᱟᱝ ᱦᱟᱛᱟᱣ ᱢᱮ, ᱜᱚᱴᱟ᱾ ᱵᱟᱨᱭᱟ᱾ ᱚ, ᱠᱷᱤᱨᱤ ᱢᱤᱨᱤ ᱛᱟᱞᱟᱨᱮ ᱵᱮᱱᱟᱣ ᱢᱮ᱾ ᱢᱟᱱᱮ ᱪᱮᱫ ᱦᱚᱸ ᱵᱟᱭ ᱵᱮᱱᱟᱣ ᱜᱮᱭᱟ, ᱠᱷᱟᱹᱞᱤ ᱦᱤᱡᱩᱜ ᱜᱮᱭᱟ᱾ ᱠᱷᱤᱨᱤ ᱪᱟᱣᱞᱮ ᱢᱮᱱᱟᱜ ᱜᱮᱭᱟ ᱚᱲᱟᱜ ᱨᱮ᱾ ᱥᱮᱢ ᱰᱟᱭᱞᱚᱜ ᱜᱮ ᱯᱨᱚᱛᱛᱮᱠ ᱡᱟᱭᱜᱟᱭ ᱮᱢᱟᱭ ᱜᱮᱭᱟ, ᱠᱷᱤᱨᱤ ᱪᱟᱣᱞᱮ ᱫᱚ ᱢᱮᱱᱟᱜ ᱜᱮᱭᱟ, ᱟᱫᱚ ᱵᱟᱝ ᱵᱮᱱᱟᱣ ᱜᱮᱭᱟ᱾ ᱛᱚ ᱚᱞᱨᱮᱰᱤ ᱱᱩᱱᱟᱹᱜ ᱜᱟᱱ ᱦᱩᱭ ᱪᱟᱵᱟ ᱟᱠᱟᱱᱟ᱾ ᱪᱮᱫ ᱯᱟᱸᱡᱟ ᱧᱟᱢ ᱠᱮᱭᱟᱢ? ᱛᱤᱱᱟᱹᱜ ᱢᱚᱱ ᱟᱛᱮ ᱯᱟᱲᱦᱟᱜ ᱠᱟᱱᱟᱭ, ᱵᱟᱯᱨᱮ ᱵᱟᱯ᱾ ᱤᱧ ᱫᱚ ᱚᱠᱟ ᱡᱤᱱᱤᱥ ᱠᱤᱨᱤᱧ ᱜᱮ, ᱚᱱᱟ ᱯᱨᱟᱭ ᱫᱚ ᱤᱱᱜᱨᱮᱰᱤᱭᱮᱱᱴᱥ ᱧᱮᱞ ᱜᱤᱧ᱾ ᱟᱜᱮ ᱤᱱᱜᱨᱮᱰᱤᱭᱮᱱᱴᱥ ᱧᱮᱞ ᱯᱚᱨᱮ ᱜᱮ ᱟᱨ ᱚᱱᱟ ᱨᱮᱱᱟᱜ ᱱᱤᱭᱩᱴᱨᱤᱥᱚᱱ ᱯᱷᱮᱠᱴ ᱪᱮᱠ ᱯᱚᱨᱮ ᱜᱮ ᱟᱯᱮ ᱠᱤᱨᱤᱧ ᱟᱯᱮ᱾ ᱢᱟᱱᱮ ᱤᱧ ᱠᱤᱨᱤᱧ᱾ ᱛᱟᱦᱞᱮ ᱧᱮᱞ ᱧᱟᱢ ᱠᱮᱭᱟᱭ ᱱᱚᱣᱟ ᱪᱷᱟᱛᱩ, ᱪᱷᱚᱛᱩᱣᱟ, ᱥᱮ ᱫᱚ ᱪᱮᱫ? ᱦᱳᱭ᱾ ᱦᱳᱭ, ᱛᱚ ᱚᱱᱟᱜᱮ᱾ ᱛᱚ ᱚᱠᱟ ᱪᱷᱟᱹᱛᱩ ᱤᱧ ᱦᱚᱸ ᱠᱚᱱᱯᱷᱤᱭᱩᱡᱚᱜ ᱠᱟᱹᱱᱟᱹᱧ ᱥᱮ᱾ ᱵᱷᱮᱱᱤᱞᱟ, ᱡᱚᱛᱚ᱾ ᱦᱳᱭ, ᱢᱟᱞᱴᱤᱜᱨᱮᱱ ᱵᱟᱞᱟ ᱦᱟᱛᱟᱣ ᱤᱧ᱾ ᱧᱮᱞ ᱢᱮ, ᱚᱱᱟᱨᱮ ᱟᱵᱟᱨ ᱟᱢ ᱚᱠᱟ ᱞᱮᱠᱟ ᱯᱟᱸᱡᱟᱭᱟᱢ, ᱚᱱᱟ ᱛᱟᱦᱮᱱᱟ ᱥᱮ ᱵᱟᱝ, ᱵᱟᱝ ᱞᱟᱹᱭ ᱫᱟᱲᱮᱭᱟᱜ ᱠᱟᱹᱱᱟᱹᱧ᱾ ᱚᱱᱟᱨᱮ ᱢᱤᱫᱴᱮᱱ ᱪᱷᱟᱹᱛᱩ ᱢᱮᱱᱟᱜ ᱜᱮᱭᱟ ᱠᱤᱱᱛᱩ ᱚᱞᱨᱮᱰᱤ, ᱦᱮᱸ? ᱚᱱᱟ ᱫᱟᱜ ᱵᱟᱞᱟ᱾ ᱚᱱᱟ ᱵᱟᱝ ᱡᱚᱢᱟᱢ, ᱛᱟᱦᱞᱮ ᱤᱧ ᱜᱮ ᱡᱚᱢ ᱪᱟᱵᱟᱭᱤᱧ ᱚᱱᱟ ᱫᱚ᱾ ᱚᱠᱟ ᱥᱟᱵ ᱠᱮᱢ? ᱢᱟᱞᱴᱤᱜᱨᱮᱱ ᱵᱟᱞᱟ? ᱢᱟᱞᱴᱤᱜᱨᱮᱱ᱾ ᱴᱷᱤᱠ ᱜᱮᱭᱟ, ᱪᱚᱞᱚ᱾ ᱛᱟᱞᱟ ᱛᱟᱞᱟ ᱨᱮ ᱠᱟᱹᱴᱤᱡ ᱪᱩᱞᱩᱝ ᱡᱚᱢ᱾ ᱡᱚᱢ ᱢᱮ ᱟᱨ ᱞᱟᱡ ᱫᱚ ᱯᱷᱩᱞᱟᱹᱭ ᱢᱮ, ᱵᱩᱡᱷᱟᱹᱣ ᱠᱮᱫᱟᱢ? ᱪᱮᱫ ᱱᱟᱣᱟ ᱢᱤᱫᱴᱟᱝ ᱯᱷᱨᱩᱴ ᱧᱮᱞ ᱧᱟᱢ ᱟᱠᱟᱫ ᱞᱤᱧ, ᱚᱱᱟ ᱠᱷᱟᱹᱛᱤᱨ ᱦᱮᱡ ᱠᱟᱱᱟ᱾ ᱱᱚᱣᱟ ᱱᱟᱥᱯᱟᱛᱤ ᱦᱚᱸ ᱵᱟᱝ ᱠᱟᱱᱟ᱾ ᱱᱟ, ᱱᱚᱣᱟ ᱱᱟᱥᱯᱟᱛᱤ ᱵᱟᱝ ᱠᱟᱱᱟ᱾ ᱪᱮᱫ ᱠᱟᱱᱟ ᱢᱟᱥᱮ? ᱟᱞᱮ ᱢᱟ ᱵᱟᱞᱮ ᱵᱟᱲᱟᱭᱟ, ᱱᱚᱣᱟ ᱫᱮᱠᱷᱟᱭᱟᱠᱚ᱾ ᱢᱟᱱᱮ ᱦᱚᱸ ᱵᱟᱹᱞᱤᱧ ᱵᱟᱲᱟᱭᱟᱞᱤᱧ, ᱠᱤᱱᱛᱩ ᱱᱟᱣᱟ ᱴᱟᱭᱤᱯ ᱢᱤᱫᱴᱟᱝ ᱯᱷᱨᱩᱴ ᱧᱮᱞ ᱠᱮᱫᱟ ᱞᱤᱧ᱾ ᱟᱞᱮ 9 ᱠᱞᱟᱥ ᱨᱮ ᱢᱟᱭᱜᱨᱮᱥᱚᱱ ᱨᱮ ᱤᱭᱩᱯᱤ ᱪᱟᱞᱟᱣ ᱞᱮᱱᱟᱹᱧ, ᱟᱞᱮ ᱱᱚᱜᱼᱚ ᱠᱩᱢᱵᱽᱲᱩ ᱞᱮᱜᱼᱟ ᱞᱮ᱾ ᱱᱚᱣᱟ ᱠᱟᱱᱟ ᱥᱮ ᱵᱟᱝᱟ? ᱵᱟᱯᱨᱮ᱾ ᱟᱨ ᱢᱤᱫ ᱦᱚᱲ ᱧᱮᱞᱮ ᱯᱮ ᱪᱮᱫ ᱪᱤᱠᱟᱹᱭᱮᱜᱼᱟ ᱱᱚᱰᱮ᱾ ᱪᱮᱫ ᱦᱟᱛᱮᱭᱟᱢ ᱥᱮ? ᱦᱳᱭ᱾ ᱚ, ᱱᱤᱛᱚᱜ ᱫᱚ ᱜᱟᱢᱪᱷᱟ ᱵᱟᱹᱜᱤ ᱠᱟᱛᱮ ᱱᱚᱣᱟ ᱠᱚ ᱦᱚᱨᱚᱜ ᱟᱢ? ᱚᱱᱟ ᱥᱮᱨᱮᱧ ᱠᱚ ᱪᱮᱱᱟ ᱥᱮ? ᱡᱮᱥᱮ ᱫᱤᱣᱟᱱᱟ ᱦᱩᱣᱟ᱾ ᱟᱪᱪᱷᱟ᱾ ᱨᱚᱱᱵᱤᱨ ᱠᱟᱯᱩᱨᱟᱜ᱾ ᱟᱪᱪᱷᱟ, ᱱᱤᱛᱚᱜ ᱧᱮᱞ ᱛᱟᱵᱚᱱ ᱯᱮ ᱟᱯᱮᱭᱤᱡ ᱦᱤᱨᱳ ᱜᱟᱢᱪᱷᱟ ᱵᱟᱹᱜᱤ ᱠᱟᱛᱮ ᱱᱟᱣᱟ ᱢᱤᱫᱴᱟᱝ ᱴᱟᱣᱟᱞ ᱨᱮ ᱧᱮᱞ ᱫᱟᱲᱮᱭᱟᱜ ᱯᱮ ᱱᱟᱦᱟᱜ᱾ ᱧᱮᱞ ᱢᱮ, ᱧᱮᱞ ᱢᱮ, ᱚᱠᱟ ᱦᱟᱛᱟᱭᱟ᱾ ᱤᱧ ᱞᱟᱹᱜᱤᱫ ᱢᱤᱫᱴᱟᱝ, ᱟᱢ ᱞᱟᱹᱜᱤᱫ ᱢᱤᱫᱴᱟᱝ᱾ ᱥᱚᱯᱤᱝ ᱡᱚᱛᱚ ᱠᱚᱢᱯᱞᱤᱴ, ᱟᱨ ᱱᱚᱰᱮ ᱢᱤᱫᱴᱟᱝ ᱢᱤᱫᱴᱟᱝ ᱠᱟᱛᱮ ᱫᱚᱦᱚᱭᱮᱫᱼᱟ᱾ ᱱᱤᱛᱚᱜ ᱵᱤᱞᱤᱝ ᱦᱩᱭᱩᱜ ᱠᱟᱱᱟ᱾ ᱫᱮ, ᱤᱧ ᱴᱷᱮᱱ ᱫᱮ, ᱥᱮ ᱟᱢ ᱜᱚᱜᱟᱢ? ᱱᱚᱣᱟ ᱵᱟᱨᱭᱟ ᱦᱟᱛᱟᱣ ᱠᱮᱜᱼᱟ ᱞᱤᱧ᱾ ᱟᱡ ᱜᱟᱢᱪᱷᱟ ᱵᱟᱭ ᱦᱚᱨᱚᱜᱟᱭ ᱞᱟᱹᱭ ᱠᱮᱜᱼᱟᱭ, ᱡᱷᱚᱛᱚ ᱦᱚᱲ ᱞᱟᱹᱭᱮᱜᱼᱟ ᱯᱮ ᱜᱟᱢᱪᱷᱟ, ᱜᱟᱢᱪᱷᱟ᱾ ᱦᱩᱭᱱᱟ ᱠᱚᱢᱯᱞᱤᱴ? ᱪᱮᱫ ᱠᱚ ᱠᱤᱨᱤᱧ ᱟᱠᱟᱫ ᱟᱡ ᱜᱮ ᱵᱟᱰᱟᱭᱟ᱾ ᱟᱨ ᱡᱷᱚᱛᱚ ᱠᱤᱨᱤᱧ ᱦᱩᱭ ᱠᱟᱛᱮ ᱱᱤᱛᱚᱜ ᱫᱚ ᱚᱲᱟᱜ ᱥᱮᱱ ᱨᱩᱣᱟᱹᱲ ᱠᱟᱱᱟᱞᱤᱧ᱾ ᱱᱩᱭ ᱢᱤᱫᱴᱮᱱ ᱢᱤᱫᱴᱟᱝ ᱛᱮ ᱥᱟᱢᱵᱟᱭᱟ᱾ ᱟᱨ ᱛᱮᱦᱮᱧ ᱧᱮᱞ ᱢᱮ, ᱱᱟᱣᱟ ᱢᱤᱫᱴᱮᱱ ᱡᱤᱱᱤᱥ ᱠᱤᱨᱤᱧ ᱟᱠᱟᱫᱟᱹᱧ, ᱛᱤᱥ ᱦᱚᱸ ᱵᱟᱝ ᱫᱮᱠᱷᱟ ᱠᱟᱜ ᱯᱮᱭᱟᱹᱧ᱾ ᱠᱚᱯᱷᱤ ᱫᱚ ᱵᱟᱝ ᱧᱩᱭ ᱜᱮᱭᱟᱹᱧ, ᱛᱮᱦᱮᱧ ᱢᱩᱰ ᱮᱱᱟ ᱛᱚ ᱠᱟᱹᱴᱤᱡ ᱠᱚᱯᱷᱤ᱾ ᱟᱨ ᱱᱚᱣᱟ ᱫᱚ ᱱᱤᱛᱚᱜ ᱯᱚᱴᱚᱢ ᱠᱟᱛᱮ ᱪᱟᱞᱟᱜ ᱢᱮ, ᱥᱤᱛᱩᱝ ᱠᱷᱚᱱ ᱵᱟᱧᱪᱟᱜ ᱟᱢ᱾ ᱟᱨ ᱱᱚᱣᱟ ᱵᱚᱴᱚᱞ ᱧᱮᱞ ᱠᱟᱜ ᱯᱮ, ᱱᱚᱣᱟ ᱵᱚᱴᱚᱞ ᱵᱟᱹᱵᱩ ᱵᱟᱭ ᱠᱩᱥᱤᱜ ᱠᱟᱱ ᱛᱟᱦᱮᱸᱫ, ᱞᱟᱥᱴ ᱨᱮ ᱵᱟᱫᱽᱫᱷᱟ ᱛᱮ ᱠᱤᱨᱤᱧ ᱠᱮᱫᱮᱭᱟᱹᱧ᱾ ᱠᱩᱥᱤ ᱠᱟᱱᱟᱢ ᱛᱚ? ᱩᱱᱤ ᱵᱟᱭ ᱠᱩᱥᱤᱭᱟᱜᱼᱟ᱾ ᱤᱧ ᱞᱟᱹᱭ ᱠᱮᱫᱟᱹᱧ, "ᱴᱷᱤᱠ ᱜᱮᱭᱟ, ᱟᱢ ᱫᱚ ᱟᱞᱜᱟ ᱠᱤᱨᱤᱧ ᱡᱚᱝ ᱢᱮ᱾" ᱤᱧ ᱞᱟᱹᱭ ᱠᱮᱫᱟᱹᱧ ᱡᱮ ᱜᱨᱤᱱ ᱵᱟᱞᱟ ᱦᱟᱛᱟᱣᱟᱹᱧ, ᱟᱢ ᱫᱚ ᱵᱞᱩ ᱵᱟᱞᱟ ᱦᱟᱛᱟᱣ ᱢᱮ, ᱠᱤᱱᱛᱩ ᱩᱱᱤ ᱫᱚ ᱵᱟᱭ ᱠᱩᱥᱤᱜ ᱠᱟᱱᱟ ᱱᱚᱣᱟ, ᱢᱟᱱᱮ ᱱᱚᱣᱟ ᱨᱮᱱᱟᱜ ᱢᱩᱥᱟᱹᱨ ᱴᱟ ᱠᱷᱟᱹᱛᱤᱨ᱾ ᱟᱨᱚ ᱠᱤᱨᱤᱧ ᱦᱩᱭᱩᱜ ᱛᱟᱭᱟ ᱱᱟᱦᱟᱜ᱾ ᱱᱤᱛᱚᱜ ᱱᱚᱣᱟ ᱪᱟᱣᱞᱮ ᱠᱚ ᱥᱟᱢᱵᱟᱭᱟ᱾ ᱛᱚ ᱪᱚᱞᱚ ᱮᱠᱮᱵᱟᱨᱮ ᱥᱮᱴᱮᱨ ᱠᱟᱛᱮ ᱫᱮᱠᱷᱟᱭ ᱯᱮᱭᱟᱹᱧ᱾ ᱚᱦᱚ, ᱛᱚ ᱪᱚᱞᱚ ᱞᱚᱜᱚᱱ ᱞᱚᱜᱚᱱ ᱱᱚᱣᱟ ᱠᱚ ᱜᱩᱪᱷᱟᱹ ᱠᱟᱛᱮ ᱟᱵᱟᱨ ᱡᱚᱢ ᱪᱟᱞᱟᱜ ᱦᱩᱭᱩᱜ ᱛᱟᱹᱞᱤᱧᱟ᱾ ᱛᱮᱦᱮᱧ ᱢᱟ ᱵᱤᱱᱟ ᱡᱚᱢ ᱛᱮᱜᱮ ᱦᱮᱡ ᱠᱟᱱᱟᱞᱤᱧ᱾ ᱥᱮᱴᱮᱨ ᱮᱱᱟᱞᱤᱧ ᱡᱚᱢ ᱞᱟᱹᱜᱤᱫ᱾ ᱟᱨ ᱱᱚᱣᱟ ᱫᱚᱠᱟᱱ ᱢᱟ ᱧᱮᱞ ᱟᱠᱟᱫ ᱯᱮ, ᱟᱹᱰᱤ ᱡᱮᱠᱷᱟ ᱫᱮᱠᱷᱟ ᱟᱠᱟᱫ ᱯᱮᱭᱟᱹᱧ᱾ ᱮᱠᱪᱩᱭᱮᱞᱤ, ᱟᱨ ᱱᱩᱭ ᱢᱟ ᱤᱰᱞᱤ ᱵᱚᱲᱟ ᱡᱚᱢ ᱟᱹᱰᱤ ᱠᱩᱥᱤ ᱜᱮᱭᱟᱭ, ᱠᱤᱱᱛᱩ ᱱᱚᱣᱟ ᱫᱚᱠᱟᱱ ᱨᱮᱜᱮ ᱮᱴᱞᱤᱥᱴ ᱵᱮᱥ ᱧᱟᱢᱚᱜ ᱜᱮᱭᱟ᱾ ᱱᱚᱣᱟ ᱵᱟᱞᱮᱥᱚᱨ ᱨᱮ ᱟᱨ ᱚᱠᱟ ᱡᱟᱭᱜᱟ ᱨᱮ ᱩᱱᱟᱹᱜᱴᱟ ᱵᱮᱥ ᱵᱟᱹᱞᱤᱧ ᱧᱟᱢ ᱜᱮᱭᱟ᱾ ᱦᱳᱭ, 20 ᱴᱟᱠᱟ ᱨᱮᱱᱟᱜ᱾ ᱧᱮᱞᱮ ᱯᱮ, ᱱᱩᱭ ᱫᱚ ᱛᱤ ᱛᱮ ᱡᱚᱢᱟᱭ, ᱚᱱᱟ ᱠᱷᱟᱹᱛᱤᱨ ᱛᱤ ᱠᱚ ᱟᱹᱨᱩᱵ ᱮᱫᱟᱭ᱾ ᱟᱹᱰᱤ ᱯᱟᱨᱪᱷᱟ ᱜᱮᱭᱟᱭ ᱟᱯᱮᱭᱤᱡ ᱫᱟᱫᱟ ᱫᱚ᱾ ᱠᱷᱟᱹᱞᱤ ᱫᱟᱫᱟ᱾ ᱢᱟᱱᱮ ᱟᱯᱮᱭᱤᱡ ᱛᱮᱧᱟᱝ᱾ ᱚᱠᱟ ᱠᱚ ᱛᱮᱧᱟᱝ ᱦᱚᱧ ᱠᱟᱱᱟ ᱯᱮ, ᱟᱞᱚᱯᱮ ᱫᱟᱫᱟᱧᱟ᱾ ᱡᱷᱚᱛᱚ ᱫᱟᱫᱟ᱾ ᱟᱨ ᱥᱟᱵ ᱢᱮ᱾ ᱱᱚᱣᱟ ᱤᱰᱞᱤ ᱵᱚᱲᱟ ᱜᱮ᱾ ᱠᱷᱟᱹᱞᱤ ᱤᱰᱞᱤ ᱫᱮ᱾ ᱵᱚᱲᱟ᱾ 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 ᱪᱚᱞᱚ ᱡᱚᱢ ᱞᱮᱜᱮ ᱞᱟᱝ᱾ ᱟᱹᱰᱤ ᱜᱟᱱ ᱠᱟᱹᱢᱤ ᱢᱮᱱᱟᱜᱼᱟ᱾ ᱟᱨ ᱤᱧᱟᱹᱜ ᱫᱚ ᱱᱚᱣᱟ᱾